ᱡᱚᱦᱟᱨ ᱜᱮ, ᱤᱧ ᱫᱚ ᱠᱨᱤᱥᱱᱟ ᱢᱩᱨᱢᱩ᱾ ᱛᱮᱦᱮᱧᱟᱜ ᱵᱷᱤᱰᱤᱭᱳ ᱫᱚ ᱡᱟᱦᱟᱸᱭ ᱠᱚ ᱩᱥᱟᱹᱨᱟ ᱵᱟᱱᱟᱢ ᱪᱮᱫᱚᱜ ᱯᱮ ᱢᱮᱱᱮᱫ ᱠᱟᱱ, ᱥᱮ ᱡᱟᱦᱟᱸᱭ ᱠᱚᱣᱟᱜ ᱠᱟᱹᱴᱩᱵ ᱵᱟᱝ ᱪᱟᱞᱟᱣ ᱪᱟᱞᱟᱜ ᱠᱟᱱᱟ, ᱩᱱᱠᱩ ᱠᱚ ᱞᱟᱹᱜᱤᱫ ᱠᱟᱱᱟ ᱛᱮᱦᱮᱧᱟᱜ ᱵᱷᱤᱰᱤᱭᱳ ᱫᱚ᱾ ᱱᱤᱭᱟᱹ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱯᱮ, ᱜᱮᱨᱮᱱᱴᱤ ᱠᱟᱛᱮᱧ ᱢᱮᱱᱫᱟ, ᱩᱥᱟᱹᱨᱟ ᱪᱮᱫᱚᱜ ᱨᱮ ᱱᱚᱣᱟ ᱵᱷᱤᱰᱤᱭᱳ ᱧᱮᱞ ᱠᱟᱛᱮ ᱟᱹᱰᱤ ᱟᱸᱴ ᱜᱚᱲᱚ ᱯᱮ ᱧᱟᱢᱟ᱾ ᱟᱨ ᱡᱟᱦᱟᱸᱭ ᱠᱚ ᱡᱩᱫᱤ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ ᱫᱚ ᱪᱮᱱᱮᱞ ᱥᱟᱵᱥᱠᱨᱟᱭᱤᱵ ᱠᱟᱜ ᱯᱮ, ᱥᱟᱶᱛᱮ ᱵᱷᱤᱰᱤᱭᱳ ᱯᱮ ᱠᱩᱥᱤᱭᱟᱜ ᱠᱷᱟᱡ ᱫᱚ ᱞᱟᱭᱤᱠ ᱛᱚᱨᱟ ᱠᱟᱜ ᱯᱮ ᱦᱟᱸᱜ᱾ ᱛᱚᱵᱮ ᱫᱮᱞᱟ ᱵᱚᱱ ᱱᱤᱭᱟᱹ ᱫᱚ ᱫᱷᱟᱴ ᱠᱷᱟᱢᱟᱪ ᱠᱟᱱᱟ, ᱟᱨ ᱱᱤᱭᱟᱹ ᱨᱮᱜᱮᱧ ᱵᱩᱡᱷᱟᱹᱣ ᱦᱚᱪᱚ ᱵᱚᱱᱟ, ᱱᱤᱭᱟᱹ ᱫᱷᱟᱴ ᱠᱷᱟᱢᱟᱪ ᱨᱮᱜᱮ, ᱴᱷᱤᱠ ᱜᱮᱭᱟ᱾ ᱟᱨ ᱱᱤᱭᱟᱹ ᱫᱷᱟᱴ ᱨᱮ ᱟᱵᱚ ᱯᱩᱱᱭᱟ ᱜᱟᱱ ᱟᱞᱟᱝᱠᱟᱨ ᱤᱧ ᱧᱮᱞ ᱦᱚᱪᱚ ᱵᱚᱱ ᱜᱮ, ᱟᱨ ᱟᱞᱟᱝᱠᱟᱨ ᱫᱚ ᱦᱟᱸᱜ ᱵᱚᱱ ᱧᱩᱛᱩᱢᱟᱜᱼᱟ, ᱴᱷᱤᱠ ᱜᱮᱭᱟ, ᱱᱟᱢᱵᱟᱨ 1, ᱱᱟᱢᱵᱟᱨ 2, ᱱᱟᱢᱵᱟᱨ 3, ᱱᱟᱢᱵᱟᱨ 4, ᱴᱷᱤᱠ ᱜᱮᱭᱟ᱾ ᱟᱞᱟᱝᱠᱟᱨ ᱱᱟᱢᱵᱟᱨ 1 ᱵᱚᱱ ᱧᱮᱞ ᱞᱮᱜᱮ, ᱚᱱᱟ ᱫᱚ ᱪᱮᱫ ᱞᱮᱠᱟ? ᱚᱱᱟ ᱫᱚ ᱪᱮᱫ ᱞᱮᱠᱟᱧ ᱵᱟᱡᱟᱣ ᱮᱫᱟ ᱧᱮᱞ ᱯᱮ, ᱥᱟ ᱥᱟ ᱨᱮ ᱥᱟ ᱜᱟ, ᱴᱷᱤᱠ ᱜᱮᱭᱟ᱾ ᱧᱮᱞ ᱯᱮ ᱚᱱᱠᱟ ᱢᱤᱫ ᱠᱟᱹᱴᱩᱵ ᱛᱮ, ᱚᱱᱠᱟ ᱜᱮ ᱥᱟ ᱠᱷᱚᱡ ᱵᱚᱱ ᱧᱮᱞ ᱠᱮᱫᱟ, ᱱᱤᱛᱚᱜ ᱫᱚ ᱨᱮ ᱠᱷᱚᱡ ᱵᱚᱱ ᱧᱮᱞᱟ᱾ ᱚᱱᱠᱟ ᱜᱮ ᱱᱤᱛᱚᱜ ᱫᱚ ᱜᱟ ᱠᱷᱚᱡ, ᱱᱚᱣᱟ ᱜᱮ ᱱᱤᱛᱚᱜ ᱡᱚᱛᱚ ᱠᱟᱹᱴᱩᱵ ᱛᱮᱵᱚᱱ ᱪᱮᱥᱴᱟᱭᱟ᱾ ᱴᱷᱤᱠ ᱜᱮᱭᱟ, ᱡᱚᱠᱷᱚᱱ ᱱᱚᱛᱮ ᱠᱷᱚᱡ ᱟᱵᱚ ᱱᱚᱛᱮ ᱵᱚᱱ ᱚᱛᱟ ᱟᱹᱜᱩᱭᱟ, ᱚᱱᱟ ᱫᱚ ᱟᱨᱳ ᱠᱚ ᱢᱮᱛᱟᱜ ᱠᱟᱱᱟ, ᱟᱨ ᱡᱚᱠᱷᱚᱱ ᱡᱚᱡᱚᱢ ᱟᱲᱮ ᱠᱷᱚᱡ ᱞᱮᱸᱜᱟ ᱟᱲᱮ ᱥᱮᱫ ᱵᱚᱱ ᱚᱛᱟ ᱟᱹᱜᱩᱭᱟ, ᱚᱱᱟ ᱫᱚ ᱟᱵᱨᱳ ᱠᱚ ᱢᱮᱛᱟᱜ ᱠᱟᱱᱟ, ᱴᱷᱤᱠ ᱜᱮᱭᱟ᱾ ᱟᱵᱨᱳ ᱨᱮᱫᱚ ᱦᱚᱸᱜᱼᱚ ᱱᱚᱝᱠᱟ ᱯᱟᱲᱟᱜᱼᱟ, ᱧᱮᱞ ᱯᱮ, ᱱᱚᱣᱟᱴᱟᱜ ᱥᱟ ᱥᱟ ᱱᱤ ᱥᱟ ᱫᱷᱟ, ᱴᱷᱤᱠ ᱜᱮᱭᱟ᱾ ᱧᱮᱞ ᱯᱮ, ᱵᱟᱹᱭ ᱵᱟᱹᱭ ᱛᱮᱧ ᱞᱟᱹᱭᱫᱟ ᱦᱟᱸᱜ᱾ ᱧᱮᱞ ᱦᱚᱪᱚ ᱠᱮᱫ ᱵᱚᱱᱟᱹᱧ ᱱᱟᱢᱵᱟᱨ 1᱾ ᱱᱤᱛᱚᱜ ᱱᱟᱢᱵᱟᱨ 2 ᱵᱚᱱ ᱧᱮᱞᱟ᱾ ᱱᱟᱢᱵᱟᱨ 2 ᱫᱚ ᱦᱚᱸᱜᱼᱚ ᱱᱚᱝᱠᱟ, ᱧᱮᱞ ᱯᱮ, ᱢᱤᱫ ᱥᱮᱫ ᱠᱷᱚᱡ ᱯᱮᱭᱟ, ᱥᱟ ᱨᱮ ᱜᱟ, ᱟᱵᱟᱨ ᱨᱮ ᱠᱷᱚᱡ ᱨᱮ ᱜᱟ ᱢᱟ, ᱟᱵᱟᱨ ᱵᱚᱱ ᱞᱟᱦᱟᱜᱼᱟ, ᱟᱵᱟᱨ ᱦᱟᱱᱛᱮ ᱠᱷᱚᱡ ᱚᱱᱠᱟ ᱜᱮᱵᱚᱱ ᱦᱤᱡᱩᱜᱼᱟ ᱟᱵᱨᱳ᱾ ᱡᱟᱦᱟᱸᱭ ᱠᱚᱣᱟᱜ ᱠᱟᱹᱴᱩᱵ ᱩᱥᱟᱹᱨᱟ ᱵᱟᱝ ᱪᱟᱞᱟᱜ ᱠᱟᱱ ᱛᱟᱯᱮᱭᱟ, ᱥᱯᱨᱮ ᱪᱩᱜᱩᱲᱟ ᱯᱮ ᱵᱟᱹᱭ ᱵᱟᱹᱭ ᱚᱛᱟ ᱚᱛᱟ, ᱛᱟᱨᱯᱚᱨᱮ ᱫᱚ ᱪᱩᱜᱩᱲ ᱛᱮᱯᱮ ᱵᱟᱡᱟᱣᱟ᱾ ᱧᱮᱞ ᱯᱮ ᱚᱱᱠᱟ᱾ ᱟᱨ ᱱᱤᱭᱟᱹ ᱠᱚ ᱚᱞᱚᱝᱠᱟᱨ ᱡᱟᱦᱟᱸᱴᱟᱜ ᱵᱟᱝ ᱡᱟᱦᱟᱸᱴᱟᱜ ᱥᱮᱨᱮᱧ ᱨᱮ ᱞᱟᱜᱟᱜ ᱜᱮᱭᱟ᱾ ᱟᱨ ᱡᱩᱫᱤ ᱟᱯᱮ ᱱᱚᱝᱠᱟ ᱟᱭᱢᱟ ᱚᱞᱚᱝᱠᱟᱨ ᱨᱮ ᱡᱩᱫᱤ ᱯᱮ ᱯᱨᱮᱠᱴᱤᱥ ᱠᱟᱜᱼᱟ, ᱠᱟᱹᱴᱩᱵ ᱯᱮ ᱥᱯᱤᱰ ᱛᱟᱯᱮᱭᱟ, ᱛᱚᱵᱮ ᱩᱥᱟᱹᱨᱟ ᱯᱮ ᱵᱟᱡᱟᱣ ᱜᱟᱱ ᱫᱟᱲᱮᱭᱟᱜᱼᱟ, ᱴᱷᱤᱠ ᱜᱮᱭᱟ᱾ ᱱᱤᱛ ᱫᱚ ᱚᱞᱚᱝᱠᱟᱨ ᱱᱟᱢᱵᱟᱨ 3 ᱵᱚᱱ ᱧᱮᱞᱟ᱾ ᱚᱱᱟ ᱫᱚ ᱚᱞᱚᱝᱠᱟᱨ ᱱᱟᱢᱵᱟᱨ 3 ᱫᱚ ᱦᱚᱸᱜᱼᱚ ᱱᱚᱝᱠᱟ, ᱨᱮ ᱞᱟᱦᱟ ᱤᱱᱟᱹ ᱠᱟᱛᱮ ᱥᱟ, ᱴᱷᱤᱠ ᱜᱮᱭᱟ᱾ ᱟᱵᱟᱨ ᱵᱚᱱ ᱞᱟᱦᱟᱜᱼᱟ, ᱜᱟ ᱨᱮ, ᱟᱵᱟᱨ ᱵᱚᱱ ᱞᱟᱦᱟᱜᱼᱟ, ᱟᱵᱟᱨ ᱱᱚᱛᱮ ᱠᱷᱚᱡ ᱫᱚ ᱱᱤ ᱵᱚᱱ ᱞᱟᱦᱟᱭᱟ, ᱤᱱᱟᱹ ᱠᱟᱛᱮ ᱥᱟ᱾ ᱱᱤᱭᱟᱹ ᱵᱚᱱ ᱧᱮᱞ ᱠᱮᱫᱟ ᱱᱟᱢᱵᱟᱨ 3, ᱤᱱᱟᱹ ᱠᱟᱛᱮ ᱱᱟᱢᱵᱟᱨ 4 ᱵᱚᱱ ᱧᱮᱞᱟ᱾ ᱱᱚᱣᱟ ᱥᱟ ᱨᱮ ᱵᱚᱱ ᱵᱟᱛᱟᱜᱼᱟ, ᱜᱟ ᱢᱟ ᱯᱟ, ᱴᱷᱤᱠ ᱜᱮᱭᱟ᱾ ᱱᱚᱛᱮ ᱨᱮ ᱯᱮᱭᱟ ᱟᱨ ᱱᱚᱛᱮ ᱨᱮ ᱢᱤᱫᱴᱮᱡ, ᱧᱮᱞ ᱯᱮ ᱚᱱᱠᱟ᱾ ᱟᱵᱟᱨ ᱱᱤᱭᱟᱹ ᱨᱮ ᱠᱷᱚᱡ ᱜᱟ ᱫᱚᱵᱚᱱ ᱵᱟᱛᱟᱜᱼᱟ, ᱢᱟ ᱯᱟ ᱫᱷᱟ, ᱴᱷᱤᱠ ᱜᱮᱭᱟ᱾ ᱟᱵᱟᱨ ᱞᱟᱦᱟᱜ ᱟᱵᱚᱱ ᱱᱚᱣᱟ ᱜᱟ ᱠᱷᱚᱡ, ᱟᱵᱟᱨ ᱱᱚᱸᱰᱮ ᱠᱷᱚᱡ ᱞᱟᱦᱟᱜ ᱟᱵᱚᱱ, ᱟᱨ ᱱᱤᱛ ᱫᱚ ᱟᱵᱨᱳ ᱱᱤᱭᱟᱹ ᱚᱞᱚᱝᱠᱟᱨ ᱦᱚᱸ ᱟᱹᱰᱤ ᱟᱭᱢᱟ ᱥᱮᱨᱮᱧ ᱨᱮ ᱞᱟᱜᱟᱜ ᱠᱟᱱᱟ, ᱴᱷᱤᱠ ᱜᱮᱭᱟ᱾ ᱱᱤᱭᱟᱹ ᱯᱩᱱᱭᱟ ᱚᱞᱚᱝᱠᱟᱨ ᱤᱧ ᱧᱮᱞ ᱦᱚᱪᱚ ᱠᱮᱫ ᱵᱚᱱᱟ᱾ ᱱᱤᱛᱚᱜ ᱱᱚᱝᱠᱟ ᱚᱞᱚᱝᱠᱟᱨ ᱯᱨᱮᱠᱴᱤᱥ ᱠᱟᱛᱮ ᱟᱵᱚᱣᱟᱜ ᱯᱷᱟᱭᱫᱟ ᱪᱮᱫ ᱮ ᱮᱢᱟ, ᱱᱤᱛᱚᱜ ᱱᱤᱭᱟᱹ ᱜᱮ ᱯᱨᱚᱢᱟᱱ ᱥᱚᱦᱚ ᱦᱚᱸᱧ ᱩᱫᱩᱜ ᱟᱵᱚᱱᱟᱹᱧ, ᱴᱷᱤᱠ ᱜᱮᱭᱟ᱾ ᱫᱤᱥᱟᱹ ᱫᱚᱦᱚ ᱠᱟᱜ ᱯᱮ, ᱱᱟᱢᱵᱟᱨ 1 ᱨᱮᱵᱚᱱ ᱧᱮᱞ ᱠᱮᱫᱟ ᱚᱱᱠᱟ, ᱞᱟᱦᱟ ᱤᱫᱤᱱᱟ ᱵᱚᱱ, ᱟᱵᱟᱨ ᱦᱟᱱᱛᱮ ᱠᱷᱚᱱ ᱵᱚᱱ ᱦᱮᱡ ᱮᱱᱟ, ᱴᱷᱤᱠ ᱜᱮᱭᱟ, ᱟᱨᱚ ᱠᱮᱫᱟ ᱵᱚᱱ, ᱟᱵᱨᱳ ᱠᱮᱫᱟ ᱵᱚᱱ᱾ ᱤᱱᱟᱹ ᱠᱟᱛᱮ ᱵᱚᱱ ᱧᱮᱞ ᱠᱮᱫᱟ ᱱᱟᱢᱵᱟᱨ 2 ᱚᱞᱚᱝᱠᱟᱨ ᱨᱮᱵᱚᱱ ᱧᱮᱞ ᱠᱮᱫᱟ, ᱱᱤᱭᱟᱹ ᱦᱚᱸᱵᱚᱱ ᱟᱨᱚ ᱠᱮᱫᱟ, ᱟᱵᱨᱳ ᱠᱮᱫᱟ ᱵᱚᱱ, ᱟᱵᱨᱳ ᱡᱚᱠᱷᱟᱡ ᱫᱚ ᱱᱚᱝᱠᱟ, ᱟᱨ ᱟᱨᱚ ᱡᱚᱠᱷᱟᱡ ᱫᱚ ᱱᱚᱝᱠᱟ᱾ ᱟᱨ ᱤᱱᱟᱹ ᱠᱟᱛᱮ ᱫᱚ ᱱᱟᱢᱵᱟᱨ 3 ᱨᱮᱵᱚᱱ ᱧᱮᱞ ᱠᱮᱫᱟ ᱱᱚᱝᱠᱟ᱾ ᱥᱯᱤᱰ ᱛᱮᱧ ᱞᱟᱹᱭᱮᱫ ᱵᱚᱱᱟ, ᱡᱟᱹᱱᱤᱡ ᱯᱮ ᱵᱩᱡᱷᱟᱹᱣ ᱠᱮᱫᱟ᱾ ᱤᱱᱟᱹ ᱠᱟᱛᱮ ᱱᱟᱢᱵᱟᱨ 4 ᱨᱮᱫᱚ ᱵᱚᱱ ᱧᱮᱞ ᱠᱮᱫᱟ, ᱧᱮᱞ ᱯᱮ ᱚᱱᱠᱟ᱾ ᱟᱵᱟᱨ ᱟᱵᱟᱨ ᱱᱤᱭᱟᱹ ᱨᱮ ᱠᱷᱚᱡ ᱱᱤᱭᱟᱹ ᱟᱞᱟᱝᱠᱟᱨ ᱯᱨᱮᱠᱴᱤᱥ ᱨᱮᱭᱟᱜ ᱯᱷᱟᱭᱫᱟ ᱫᱚ ᱪᱮᱫ ᱦᱩᱭᱩᱜᱼᱟ, ᱚᱱᱟᱜᱮ ᱱᱤᱛᱚᱜ ᱤᱧ ᱩᱫᱩᱜ ᱵᱚᱱᱟ᱾ ᱥᱟᱵ ᱠᱟᱜ ᱯᱮ ᱟᱯᱮ ᱢᱤᱫᱴᱮᱡ ᱥᱮᱨᱮᱧ ᱵᱟᱡᱟᱣ ᱠᱟᱛᱮᱧ ᱧᱮᱞ ᱦᱚᱪᱚ ᱵᱚᱱᱟ, ᱚᱱᱟ ᱫᱚ ᱦᱟᱸᱜ ᱚᱱᱟ ᱥᱮᱨᱮᱧ ᱟᱸᱡᱚᱢ ᱯᱮ᱾ ᱡᱟᱹᱱᱤᱡ ᱯᱮ ᱟᱸᱡᱚᱢ ᱠᱟᱜ ᱜᱮᱭᱟ ᱱᱤᱭᱟᱹ ᱥᱮᱨᱮᱧ, ᱱᱟᱣᱟ ᱜᱮᱭᱟ, 2020 ᱥᱟᱞ ᱨᱮᱭᱟᱜ ᱥᱮᱨᱮᱧ ᱠᱟᱱᱟ, ᱴᱷᱤᱠ ᱜᱮᱭᱟ᱾ ᱟᱨ ᱱᱚᱜᱼᱚᱭ ᱡᱮ ᱱᱤᱭᱟᱹ ᱥᱮᱨᱮᱧ ᱵᱟᱡᱟᱣ ᱠᱮᱫ, ᱱᱟᱢᱵᱟᱨ 1 ᱟᱞᱟᱝᱠᱟᱨ, 2, 3, 4, ᱱᱤᱭᱟᱹ ᱠᱚ ᱟᱞᱟᱝᱠᱟᱨ ᱱᱤᱭᱟᱹ ᱥᱮᱨᱮᱧ ᱨᱮ ᱞᱟᱜᱟᱜ ᱠᱟᱱᱟ ᱵᱮᱥᱤᱨ ᱵᱷᱟᱜᱽ, ᱴᱷᱤᱠ ᱜᱮᱭᱟ᱾ ᱧᱮᱞ ᱯᱮ ᱦᱟᱸᱜ, ᱥᱟᱢᱟᱱᱱᱚ ᱱᱚᱜᱼᱚᱭ ᱯᱚᱱᱭᱟ ᱟᱞᱟᱝᱠᱟᱨ ᱨᱮ ᱪᱮᱫᱚᱜ ᱨᱮ ᱛᱤᱱᱟᱹᱜ ᱜᱚᱲᱚ ᱵᱚᱱ ᱧᱟᱢᱟ, ᱴᱷᱤᱠ ᱜᱮᱭᱟ, ᱱᱤᱛ ᱵᱚᱱ ᱧᱮᱞ ᱞᱮᱜᱮ᱾ ᱱᱤᱜᱼᱤ ᱱᱤᱭᱟᱹ ᱟᱞᱟᱝᱠᱟᱨ ᱟᱵᱚ ᱱᱟᱢᱵᱟᱨ 1 ᱨᱮᱱᱟᱜ ᱠᱟᱱᱟ, ᱴᱷᱤᱠ ᱜᱮᱭᱟ᱾ ᱫᱤᱥᱟᱹᱭ ᱯᱮ ᱦᱟᱸᱜ, ᱚᱸᱰᱮ ᱡᱮᱢᱚᱱᱤᱧ ᱞᱟᱹᱭ ᱠᱮᱫᱟ, ᱱᱤᱝᱠᱟᱧ ᱞᱟᱹᱭ ᱤᱫᱤᱭᱟᱫ ᱵᱚᱱᱟ, ᱴᱷᱤᱠ ᱜᱮᱭᱟ᱾ ᱟᱨ ᱱᱚᱸᱰᱮ ᱫᱚ ᱡᱩᱫᱟᱹ ᱧᱚᱜ ᱜᱮ ᱥᱟᱰᱮ ᱠᱟᱱᱟ, ᱚᱱᱟ ᱞᱟᱹᱜᱤᱫ ᱜᱮ ᱚᱠᱟᱴᱟᱜ ᱥᱮᱨᱮᱧ ᱨᱮ ᱵᱟᱝ ᱚᱠᱟ ᱴᱷᱮᱡ ᱵᱟᱡᱟᱜ, ᱱᱚᱸᱰᱮ ᱦᱚᱸ ᱵᱟᱡᱟᱣ ᱫᱟᱲᱮᱭᱟᱜᱼᱟ, ᱱᱚᱸᱰᱮ ᱦᱚᱸ ᱵᱟᱡᱟᱣ ᱫᱟᱲᱮᱭᱟᱜᱼᱟ, ᱱᱚᱸᱰᱮ ᱦᱚᱸ ᱵᱟᱡᱟᱣ ᱫᱟᱲᱮᱭᱟᱜᱼᱟ᱾ ᱚᱱᱟ ᱞᱟᱹᱜᱤᱫ ᱛᱮᱜᱮ ᱟᱵᱚ ᱫᱚ ᱱᱚᱣᱟ ᱥᱟ ᱠᱷᱚᱡ ᱱᱚᱣᱟ ᱥᱟ ᱫᱷᱟᱹᱵᱤᱡ ᱫᱚᱵᱚᱱ ᱚᱛᱟ ᱤᱫᱤᱭᱟ, ᱟᱨ ᱦᱟᱱᱟᱴᱟᱜ ᱥᱟ ᱠᱷᱚᱡ ᱱᱚᱣᱟᱴᱟᱜ ᱥᱟ ᱫᱷᱟᱹᱵᱤᱡ ᱫᱚᱵᱚᱱ ᱚᱛᱟ ᱟᱹᱜᱩᱭᱟ, ᱴᱷᱤᱠ ᱜᱮᱭᱟ᱾ ᱟᱨᱦᱚᱸ ᱯᱷᱤᱨ ᱮᱴᱟᱜ ᱫᱷᱟᱴ ᱨᱮᱦᱚᱸ ᱵᱟᱡᱟᱣ ᱫᱟᱲᱮᱭᱟᱜᱼᱟ ᱤᱱᱟᱹ ᱚᱞᱚᱝᱠᱟᱨ ᱜᱮ, ᱡᱮᱴᱟᱧ ᱞᱟᱹᱭ ᱠᱮᱫᱟ ᱱᱚᱜᱼᱚᱭ᱾ ᱱᱤᱭᱟᱹ ᱥᱮᱨᱮᱧ ᱨᱮᱫᱚ ᱱᱤᱭᱟᱹ ᱫᱷᱟᱴ ᱨᱮ ᱧᱟᱢ ᱮᱫᱟ, ᱟᱨᱦᱚᱸ ᱚᱠᱟᱴᱟᱜ ᱫᱷᱟᱴ ᱫᱚ ᱟᱵᱟᱨ ᱱᱤᱝᱠᱟ ᱛᱟᱦᱮᱱᱟ, ᱱᱤᱭᱟᱹ ᱫᱚ ᱡᱩᱫᱟᱹ ᱧᱚᱜ ᱥᱟᱰᱮᱭᱮᱱᱟ᱾ ᱚᱱᱟ ᱛᱮᱜᱮ 10 ᱫᱷᱟᱴ ᱨᱮ 10 ᱚᱞᱚᱝᱠᱟᱨ ᱯᱨᱮᱠᱴᱤᱥ ᱫᱚ ᱫᱚᱨᱠᱟᱨ᱾ ᱛᱚᱵᱮ ᱱᱤᱭᱟᱹ ᱜᱮ ᱞᱟᱦᱟ ᱤᱫᱤ ᱞᱟᱹᱜᱤᱫ ᱵᱚᱱ ᱵᱷᱤᱰᱤᱭᱳ᱾ ᱱᱟᱢᱵᱟᱨ 1 ᱚᱞᱚᱝᱠᱟᱨ ᱠᱟᱱ ᱛᱟᱵᱚᱱᱟ ᱱᱤᱭᱟᱹ᱾ ᱤᱱᱟᱹ ᱠᱟᱛᱮ ᱥᱮᱨᱮᱧ ᱵᱚᱱ ᱧᱮᱞ ᱞᱮᱜᱮ ᱪᱮᱫ ᱞᱮᱠᱟ ᱪᱟᱞᱟᱜ ᱠᱟᱱᱟ᱾ ᱤᱱᱟᱹ ᱠᱟᱛᱮ ᱱᱤᱭᱟᱹ ᱧᱟᱢ ᱠᱮᱫᱟ᱾ ᱱᱤᱭᱟᱹ ᱟᱵᱚ ᱱᱟᱢᱵᱟᱨ 2 ᱚᱞᱚᱝᱠᱟᱨ ᱠᱟᱱ ᱛᱟᱵᱚᱱᱟ᱾ ᱤᱧ ᱞᱟᱦᱟ ᱨᱮᱜᱮᱧ ᱥᱤᱨᱤᱭᱟᱞ ᱠᱮᱫᱟᱹᱧ, ᱴᱷᱤᱠ ᱜᱮᱭᱟ᱾ ᱧᱮᱞ ᱯᱮ ᱱᱚᱣᱟ ᱫᱚ ᱪᱮᱫ ᱞᱮᱠᱟ᱾ ᱵᱟᱹᱧ ᱞᱟᱹᱭᱟᱫ ᱵᱚ ᱛᱟᱦᱮᱱᱟ ᱱᱟᱢᱵᱟᱨ 2 ᱨᱮ ᱥᱟ ᱨᱮ ᱜᱟ, ᱨᱮ ᱜᱟ ᱢᱟ, ᱜᱟ ᱢᱟ ᱯᱟ, ᱚᱱᱠᱟ ᱜᱮ᱾ ᱱᱚᱣᱟ ᱫᱚ ᱟᱨᱳᱧ ᱚᱛᱟ ᱠᱮᱫᱟ, ᱴᱷᱤᱠ ᱜᱮᱭᱟ? ᱟᱨᱳ ᱨᱮᱫᱚ ᱵᱟᱹᱱᱩᱜᱼᱟ, ᱱᱚᱣᱟ ᱫᱚ ᱟᱵᱨᱳ ᱨᱮ ᱢᱮᱱᱟᱜᱼᱟ, ᱧᱮᱞ ᱯᱮ᱾ ᱦᱚᱸᱜᱼᱚᱭ᱾ ᱱᱤᱭᱟᱹ ᱵᱚᱱ ᱧᱮᱞ ᱠᱮᱫᱟ ᱱᱟᱢᱵᱟᱨ 1 ᱚᱞᱚᱝᱠᱟᱨ ᱟᱨ ᱱᱟᱢᱵᱟᱨ 2 ᱚᱞᱚᱝᱠᱟᱨ᱾ ᱱᱚᱜᱼᱚ ᱱᱚᱣᱟ ᱥᱮᱨᱮᱧ ᱨᱮ ᱮᱞᱟᱜ ᱠᱟᱱᱟ ᱥᱮ ᱞᱟᱜᱟᱜ ᱠᱟᱱᱟ᱾ ᱱᱟᱢᱵᱟᱨ 1 ᱚᱞᱚᱝᱠᱟᱨ ᱟᱨ ᱱᱟᱢᱵᱟᱨ 2 ᱚᱞᱚᱝᱠᱟᱨ, ᱱᱤᱭᱟᱹ ᱵᱟᱱᱟᱨᱤᱧ ᱵᱟᱡᱟᱣ ᱠᱮᱫᱟ ᱢᱤᱫ ᱫᱚᱢ ᱛᱮ᱾ ᱴᱷᱤᱠ ᱜᱮᱭᱟ, ᱱᱚᱣᱟ ᱱᱟᱢᱵᱟᱨ 1, ᱱᱤᱭᱟᱹ ᱱᱟᱢᱵᱟᱨ 1, ᱱᱚᱣᱟ ᱱᱟᱢᱵᱟᱨ 2, ᱱᱚᱣᱟ ᱜᱮ ᱢᱤᱫ ᱫᱚᱢ ᱛᱮ ᱵᱟᱡᱟᱣ ᱞᱮᱠᱷᱟᱡ ᱦᱚᱸᱜᱼᱚ ᱵᱟᱡᱟᱣ ᱨᱟᱠᱟᱵᱚᱜ ᱠᱟᱱᱟ, ᱴᱷᱤᱠ ᱜᱮᱭᱟ᱾ ᱤᱱᱟᱹ ᱠᱟᱛᱮ ᱥᱮᱨᱮᱧ ᱪᱮᱫ ᱞᱮᱠᱟ ᱢᱮᱱᱟᱜᱼᱟ? ᱱᱤᱛᱚᱜ ᱟᱨᱦᱚᱸ ᱱᱚᱣᱟ ᱜᱮ ᱱᱟᱢᱵᱟᱨ 1 ᱨᱮᱭᱟᱜ ᱚᱞᱚᱝᱠᱟᱨ ᱜᱮ ᱦᱮᱡ ᱮᱱᱟ᱾ ᱱᱚᱸᱰᱮ ᱠᱷᱚᱡ ᱠᱷᱟᱹᱞᱤ ᱱᱚᱸᱰᱮ ᱦᱤᱡᱩᱜ ᱠᱟᱱᱟ ᱢᱤᱫᱴᱮᱡ᱾ ᱤᱱᱟᱹᱜ ᱜᱟᱱ ᱫᱚ ᱟᱸᱡᱚᱢ ᱡᱩᱛ ᱦᱩᱭᱩᱜ ᱛᱟᱵᱚᱱᱟ, ᱴᱷᱤᱠ ᱜᱮᱭᱟ᱾ ᱤᱱᱟᱹ ᱠᱟᱛᱮ ᱫᱚ ᱟᱵᱚ ᱥᱮᱨᱮᱧ ᱟᱨᱦᱚᱸ ᱵᱚᱱ ᱧᱮᱞ ᱞᱮᱜᱮ᱾ ᱦᱤᱜ ᱱᱤᱭᱟᱹ ᱥᱮᱨᱮᱧ ᱢᱮᱱᱟᱜᱼᱟ, ᱴᱷᱤᱠ ᱜᱮᱭᱟ᱾ ᱱᱤᱭᱟᱹ ᱫᱚ ᱱᱟᱢᱵᱟᱨ 3 ᱚᱞᱚᱝᱠᱟᱨ ᱦᱮᱡ ᱮᱱᱟ, ᱡᱮᱴᱟᱧ ᱞᱟᱹᱭᱟᱫ ᱵᱚᱱ ᱛᱟᱦᱮᱱᱚᱜᱼᱟ ᱱᱟᱢᱵᱟᱨ 3 ᱚᱞᱚᱝᱠᱟᱨ ᱨᱮ ᱨᱮ ᱥᱟ, ᱟᱵᱟᱨ ᱱᱚᱸᱰᱮ ᱠᱷᱚᱡ ᱜᱟ ᱨᱮ ᱢᱟ ᱜᱟ ᱯᱟ ᱢᱟ ᱫᱷᱟ ᱯᱟ, ᱱᱚᱝᱠᱟ ᱵᱟᱹᱧ ᱞᱟᱹᱭᱟᱫ ᱵᱚᱱ ᱛᱟᱦᱮᱱᱟ, ᱧᱮᱞ ᱯᱮ᱾ ᱟᱨᱳ ᱨᱮᱫᱚ ᱵᱟᱭ ᱧᱟᱢ ᱞᱮᱫᱟ, ᱱᱤᱛ ᱧᱮᱞ ᱯᱮ ᱦᱟᱸᱜ, ᱟᱵᱨᱳ ᱨᱮ ᱢᱮᱱᱟᱜᱼᱟ, ᱧᱮᱞ ᱯᱮ᱾ ᱱᱤᱭᱟᱹ ᱫᱚ ᱦᱟᱸᱜ ᱚᱞᱚᱝᱠᱟᱨ 3 ᱠᱟᱱ ᱛᱟᱵᱚᱱᱟ, ᱱᱤᱭᱟᱹ ᱧᱟᱢ ᱮᱫᱟ, ᱱᱮ ᱧᱟᱢ ᱮᱫᱟ, ᱢᱤᱫ ᱴᱷᱮᱡ, ᱵᱟᱨ ᱴᱷᱮᱡ, ᱯᱮ ᱴᱷᱮᱡ ᱧᱟᱢ ᱮᱫᱟ, ᱴᱷᱤᱠ ᱜᱮᱭᱟ᱾ ᱤᱱᱟᱹ ᱠᱟᱛᱮ ᱟᱵᱟᱨ ᱚᱞᱚᱝᱠᱟᱨ ᱱᱟᱢᱵᱟᱨ ᱟᱵᱟᱨ 2 ᱧᱟᱢ ᱮᱫᱟ, ᱧᱮᱞ ᱯᱮ᱾ ᱱᱚᱰᱮ 3, ᱱᱚᱜᱼᱚᱭ 3, ᱚᱞᱚᱝᱠᱟᱨ ᱱᱟᱢᱵᱟᱨ 3 ᱱᱚᱰᱮ, ᱟᱨ ᱱᱚᱰᱮ ᱫᱚ ᱚᱞᱚᱝᱠᱟᱨ ᱱᱟᱢᱵᱟᱨ 2᱾ ᱟᱨ ᱱᱚᱰᱮ ᱫᱚ ᱟᱵᱟᱨ ᱦᱟᱸᱜ ᱚᱞᱚᱝᱠᱟᱨ ᱱᱟᱢᱵᱟᱨ 5 ᱮ ᱧᱟᱢ ᱮᱫᱟ, ᱧᱮᱞ ᱯᱮ, ᱱᱚᱣᱟ ᱢᱤᱫᱴᱮᱡ ᱵᱟᱫᱚᱜᱼᱟ, ᱧᱮᱞ ᱯᱮ, ᱱᱚᱜᱼᱚᱭ ᱥᱟ, ᱱᱤᱭᱟᱹ, ᱱᱤᱭᱟᱹ, ᱱᱤᱝᱠᱟ ᱧᱟᱢ ᱮᱫᱟ᱾ ᱟᱨ ᱟᱞᱟᱝᱠᱟᱨ 5 ᱨᱮᱫᱚ ᱟᱵᱚ ᱱᱚᱰᱮ ᱯᱮᱭᱟ ᱵᱚᱱ ᱧᱮᱞ ᱮᱫᱟ, ᱱᱤᱝᱠᱟ ᱵᱚᱱ ᱧᱮᱞ ᱮᱫᱟ᱾ ᱛᱚᱵᱮ ᱱᱚᱰᱮ ᱫᱚ ᱦᱟᱸᱜ ᱱᱤᱭᱟᱹᱴᱟᱜ ᱫᱚ ᱵᱟᱭ ᱧᱟᱢ ᱩᱛᱟᱹᱨ ᱮᱫᱟ᱾ ᱟᱫᱚ ᱱᱚᱣᱟ ᱫᱚ ᱟᱵᱚ ᱛᱮ ᱟᱸᱡᱚᱢ ᱡᱩᱛ ᱦᱩᱭᱩᱜ ᱛᱟᱵᱚᱱᱟ ᱤᱱᱟᱹᱜ ᱜᱟᱱ ᱫᱚ᱾ ᱧᱮᱞ ᱯᱮ, ᱱᱤᱭᱟᱹ ᱜᱮ ᱱᱚᱰᱮ ᱫᱚ ᱟᱨᱚ, ᱟᱨ ᱱᱚᱰᱮ ᱠᱷᱚᱱ ᱫᱚ ᱟᱵᱟᱨ ᱟᱵᱨᱳᱭ ᱧᱟᱢ ᱮᱫᱟ᱾ ᱡᱮᱢᱚᱱ ᱟᱵᱨᱳ ᱨᱮ ᱟᱞᱟᱝᱠᱟᱨ ᱱᱟᱢᱵᱟᱨ 5 ᱟᱵᱨᱳ ᱨᱮ ᱵᱟᱹᱧ ᱞᱟᱹᱭᱟᱫ ᱵᱚᱱ ᱛᱟᱦᱮᱱᱟ, ᱢᱤᱫᱴᱮᱡ ᱵᱟᱫ ᱠᱟᱛᱮ ᱱᱚᱣᱟ ᱥᱟ ᱢᱤᱫᱴᱮᱡ ᱵᱟᱫ, ᱱᱚᱰᱮ ᱠᱷᱚᱡ ᱱᱤᱭᱟᱹ, ᱧᱮᱞ ᱯᱮ, ᱟᱵᱟᱨ ᱱᱚᱰᱮ ᱠᱷᱚᱡ, ᱟᱵᱟᱨ ᱱᱚᱰᱮ ᱠᱷᱚᱡ ᱱᱤᱭᱟᱹ ᱵᱚᱱ ᱵᱟᱫᱟᱜᱼᱟ᱾ ᱱᱤᱭᱟᱹ ᱜᱮ ᱱᱚᱰᱮ ᱱᱚᱜᱼᱚᱭ ᱧᱟᱢ ᱮᱫᱟ᱾ ᱴᱷᱤᱠ ᱜᱮᱭᱟ, ᱱᱤᱭᱟᱹ ᱟᱞᱟᱝᱠᱟᱨ ᱱᱟᱢᱵᱟᱨ 1, ᱱᱟᱢᱵᱟᱨ 2, ᱱᱟᱢᱵᱟᱨ 3, ᱱᱟᱢᱵᱟᱨ 4 ᱡᱟᱦᱟᱸᱧ ᱞᱟᱹᱭᱟᱫ ᱵᱚᱱᱟ, ᱱᱤᱭᱟᱹ ᱜᱮ ᱢᱚᱬᱮ ᱜᱚᱴᱮᱡ ᱟᱞᱟᱝᱠᱟᱨ ᱜᱮ ᱱᱤᱭᱟᱹ ᱥᱮᱨᱮᱧ ᱨᱮ ᱧᱮᱞᱮᱫ ᱠᱟᱱ ᱜᱮᱯᱮ ᱥᱮ ᱩᱫᱩᱜ ᱟᱵᱚᱱᱟᱹᱧ ᱛᱤᱱᱟᱹᱜ ᱠᱟᱹᱢᱤ ᱨᱮ ᱞᱟᱜᱟᱣ ᱠᱮᱫᱟ᱾ ᱱᱚᱝᱠᱟ ᱜᱮ ᱡᱩᱫᱤ ᱟᱯᱮ ᱥᱟᱵ ᱠᱟᱜ ᱯᱮ 10ᱴᱤ ᱜᱟᱱ ᱟᱞᱟᱝᱠᱟᱨ ᱡᱩᱫᱤ ᱟᱯᱮ ᱵᱷᱟᱹᱜᱤ ᱢᱚᱛᱚ ᱯᱮ ᱯᱨᱮᱠᱴᱤᱥᱟ, ᱛᱚᱵᱮ ᱵᱩᱡᱷᱟᱹᱣ ᱫᱟᱲᱮᱭᱟᱜ ᱠᱟᱱ ᱜᱮᱭᱟ ᱯᱮ ᱛᱟᱦᱞᱮ ᱛᱤᱱᱟᱹᱜ ᱜᱟᱱ ᱯᱮ ᱪᱮᱫ ᱜᱟᱱ ᱫᱟᱲᱮᱭᱟᱜᱼᱟ᱾ ᱱᱤᱭᱟᱹ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱠᱟᱛᱮ ᱡᱟᱹᱱᱤᱡ ᱩᱥᱟᱹᱨᱟ ᱪᱮᱫᱚᱜ ᱨᱮᱭᱟᱜ ᱜᱚᱲᱚ ᱫᱚᱯᱮ ᱧᱟᱢ ᱠᱮᱫ ᱜᱮᱭᱟ᱾ ᱟᱨ ᱵᱷᱤᱰᱤᱭᱳ ᱯᱮ ᱠᱩᱥᱤᱭᱟᱫᱟ ᱠᱷᱟᱡ ᱫᱚ ᱞᱟᱭᱤᱠ ᱛᱚᱨᱟ ᱠᱟᱜ ᱯᱮ᱾ ᱢᱟ ᱮᱱᱠᱷᱟᱱ ᱛᱮᱦᱮᱧ ᱫᱚ ᱱᱤᱱᱟᱹᱜ ᱜᱟᱱ ᱜᱮ, ᱱᱚᱰᱮ ᱠᱷᱚᱡ ᱜᱮ ᱡᱚᱦᱟᱨ᱾